ᱠᱟᱛᱷᱟ, ᱚᱱᱟ ᱵᱚ ᱜᱟᱞᱢᱟᱨᱟᱜ ᱠᱟᱱ ᱜᱮᱭᱟ᱾ ᱢᱮᱱᱠᱷᱟᱱ ᱱᱤᱛ ᱛᱤᱞ ᱨᱮ ᱟᱵᱚᱣᱟᱜ ᱡᱟᱦᱟᱸ ᱠᱟᱹᱢᱤ ᱦᱚᱨᱟ ᱧᱮᱞᱚᱜ ᱞᱟᱹᱠᱛᱤ ᱢᱮᱱᱟᱜᱼᱟ, ᱚᱱᱟ ᱩᱱᱟᱹᱜ ᱵᱟᱵᱚ ᱧᱮᱞ ᱦᱚᱪᱚ ᱫᱟᱲᱮᱭᱟᱜ ᱠᱟᱱᱟ᱾ ᱟᱨ ᱚᱱᱟ ᱤᱫᱤ ᱠᱟᱛᱮ ᱜᱮ ᱯᱟᱹᱨᱤ ᱯᱟᱹᱨᱤ ᱛᱮ ᱛᱮᱦᱮᱧ ᱵᱟᱝᱜᱟᱞ ᱯᱚᱱᱚᱛ ᱨᱮᱫᱚ ᱱᱚᱣᱟ ᱡᱳᱱ ᱣᱟᱭᱤᱡ ᱜᱟᱞᱢᱟᱨᱟᱣ ᱨᱮᱱᱟᱜ ᱛᱮᱦᱚᱸ ᱠᱩᱨᱩᱢᱩᱴᱩ ᱠᱟᱱᱟ᱾ ᱟᱨ ᱛᱮᱦᱮᱧ ᱫᱚ ᱯᱩᱨᱩᱞᱤᱭᱟᱹ ᱡᱳᱱ ᱨᱮᱱᱟᱜ ᱛᱟᱦᱮᱸ ᱠᱟᱱᱟ, ᱜᱟᱯᱟ ᱢᱟᱞᱫᱟ ᱡᱳᱱ ᱟᱨ ᱢᱮᱭᱟᱝ ᱫᱚ ᱦᱩᱜᱽᱞᱤ ᱡᱳᱱ ᱨᱮᱱ ᱠᱟᱨᱡᱚᱠᱚᱨᱛᱟ ᱠᱚᱣᱟᱜ ᱜᱟᱞᱢᱟᱨᱟᱣ ᱢᱮᱱᱟᱜᱼᱟ᱾ ᱟᱫᱚ ᱛᱮᱦᱮᱧ ᱱᱟᱜ ᱠᱷᱟᱱ ᱢᱟᱨᱟᱝ ᱫᱤᱱ ᱨᱮ ᱫᱮᱵᱽᱱᱟᱨᱟᱭᱚᱱ ᱜᱚᱢᱠᱮ ᱛᱟᱹᱠᱤᱱ ᱡᱟᱦᱟᱸ ᱚᱱᱟ ᱦᱮᱱᱰᱵᱤᱞ ᱨᱮᱱᱟᱜ ᱯᱚᱨᱚᱵᱽ ᱠᱤᱱ ᱵᱷᱮᱡᱟ ᱞᱮᱜᱼᱟ, ᱚᱱᱟ ᱵᱟᱝᱞᱟ ᱛᱮ ᱵᱮᱱᱟᱣ ᱥᱟᱹᱛ ᱠᱟᱱᱟ᱾ ᱟᱫᱚ ᱚᱱᱟ ᱴᱚᱥ ᱞᱤᱰᱟᱨ ᱠᱚ ᱵᱷᱮᱡᱟᱣ ᱠᱟᱱᱟ, ᱛᱟᱠᱤ ᱚᱱᱟᱨᱮ ᱟᱨ ᱪᱮᱫ ᱥᱚᱝᱡᱳᱡᱚᱱ ᱵᱤᱭᱳᱡᱚᱱ ᱠᱚ ᱢᱮᱱᱟᱜᱼᱟ, ᱱᱚᱣᱟ ᱧᱮᱞ ᱞᱟᱹᱜᱤᱫ ᱛᱮ᱾ ᱟᱨ ᱱᱚᱣᱟ ᱥᱚᱝᱡᱳᱡᱚᱱ ᱵᱤᱭᱳᱡᱚᱱ ᱥᱚᱴᱷᱤᱠ ᱵᱷᱟᱵᱛᱮ ᱦᱩᱭ ᱥᱟᱹᱛ ᱞᱮᱱᱠᱷᱟᱱ ᱫᱚ ᱚᱱᱟᱜᱮ ᱡᱚᱛᱚ ᱡᱮᱞᱟ ᱟᱨ ᱵᱞᱚᱠ ᱠᱚ ᱵᱷᱮᱡᱟ ᱟᱠᱚ ᱦᱩᱭᱩᱜᱼᱟ, ᱛᱟᱠᱤ ᱯᱨᱚᱪᱟᱨ ᱠᱚᱨᱢᱚᱥᱩᱪᱤ ᱨᱮ ᱱᱚᱣᱟ ᱦᱮᱱᱰᱵᱤᱞ ᱨᱮᱱᱟᱜ ᱯᱨᱚᱭᱳᱜ ᱩᱱᱠᱩ ᱠᱚ ᱦᱩᱭ ᱦᱚᱪᱚ ᱫᱟᱲᱮᱭᱟᱜᱼᱟ᱾ ᱫᱚᱥᱟᱨ ᱫᱚ ᱵᱮᱱᱟᱨ ᱞᱮᱠᱟ ᱛᱮᱫᱚ ᱱᱤᱛ ᱱᱟᱜ ᱠᱷᱟᱱ ᱵᱚ, ᱵᱟᱝᱠᱷᱟᱱ ᱠᱟᱨᱴᱩᱱ ᱞᱮᱠᱟ ᱛᱮᱫᱚ ᱱᱤᱛ ᱦᱟᱹᱵᱤᱡ ᱱᱚᱣᱟ ᱜᱮᱵᱚ ᱚᱞ ᱢᱟ ᱡᱮ ᱵᱷᱟᱨᱚᱛ ᱨᱮ ᱨᱟᱥᱴᱨᱚᱯᱚᱛᱤ ᱢᱟᱱᱚᱱᱤᱭᱟᱹ ᱫᱨᱚᱣᱯᱚᱫᱤ ᱢᱩᱨᱢᱩ ᱟᱨ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱚᱵᱤᱞᱚᱢᱵᱮ ᱥᱟᱱᱛᱟᱞᱤ ᱵᱷᱟᱥᱟ ᱱᱚᱣᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱞᱮᱠᱟ ᱛᱮᱠᱤᱱ ᱞᱟᱹᱜᱩᱭ ᱢᱟ᱾ ᱟᱨ ᱞᱟᱛᱟᱨ ᱨᱮᱫᱚ ᱥᱮᱸᱜᱮᱞ ᱚᱵᱷᱤᱡᱟᱱ, ᱱᱚᱣᱟ ᱟᱫᱷᱟᱨ ᱛᱮ ᱠᱟᱨᱴᱩᱱ ᱠᱚ, ᱵᱮᱱᱟᱨ ᱠᱚ ᱵᱮᱱᱟᱣ ᱠᱟᱛᱮ ᱜᱮ ᱱᱤᱛᱚᱜ ᱥᱟᱢᱟᱝ ᱨᱮᱱᱟᱜ ᱠᱟᱛᱷᱟ ᱢᱮᱱᱚᱜᱚᱜ ᱠᱟᱱᱟ᱾ ᱟᱨ ᱡᱟᱦᱟᱸ ᱨᱮ ᱟᱵᱚ ᱥᱚᱝᱜᱷᱚᱵᱚᱫᱽᱫᱷᱚ ᱵᱷᱟᱵᱛᱮ ᱟᱛᱳ ᱦᱚᱲ ᱠᱚ ᱛᱩᱞᱩᱡ ᱵᱚ ᱜᱟᱞᱢᱟᱨᱟᱜ ᱠᱟᱱᱟ, ᱚᱸᱰᱮ ᱠᱷᱚᱱ 1-2 ᱢᱤᱱᱤᱴ ᱨᱮᱱᱟᱜ ᱨᱚᱲ ᱨᱟᱠᱟᱵ ᱦᱚᱸ ᱵᱷᱤᱰᱤᱭᱳ ᱛᱟᱞᱟᱛᱮ ᱯᱨᱚᱠᱟᱥ ᱨᱮᱱᱟᱜ ᱠᱟᱛᱷᱟ ᱢᱮᱱᱚᱜᱚᱜ ᱠᱟᱱᱟ᱾ ᱱᱚᱣᱟ ᱠᱟᱹᱢᱤ ᱦᱚᱨᱟ ᱠᱚ ᱡᱚᱛᱚ ᱥᱴᱮᱴ ᱨᱮᱜᱮ ᱡᱟᱹᱨᱤ ᱟᱠᱟ ᱵᱚ ᱛᱟᱦᱮᱱ ᱠᱷᱟᱱ, ᱮᱯᱨᱤᱞ ᱢᱩᱪᱟᱹᱫ ᱛᱮᱫᱚ ᱢᱤᱫᱴᱟᱝ ᱫᱤᱥᱚᱢ ᱛᱟᱞᱟᱨᱮ ᱢᱤᱫᱴᱟᱝ ᱟᱞᱳᱲᱚᱱ ᱧᱮᱞ ᱦᱚᱪᱚ ᱜᱟᱱᱚᱜᱼᱟ᱾ ᱟᱫᱚ ᱱᱚᱣᱟ ᱠᱟᱹᱢᱤ ᱞᱟᱹᱜᱤᱫ ᱛᱮ ᱟᱵᱚ ᱥᱚᱠᱨᱤᱭᱚ ᱵᱷᱟᱵᱛᱮ ᱡᱚᱛᱚ ᱵᱚ ᱪᱷᱩᱴᱟᱹᱜ ᱢᱟ᱾ ᱱᱚᱣᱟ ᱠᱚᱜᱮ ᱠᱷᱟᱴᱚ ᱛᱮ ᱨᱚᱲ ᱠᱟᱛᱮ ᱤᱧ ᱥᱮᱫ ᱠᱷᱚᱱ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱥᱟᱞᱟᱜ ᱛᱮ ᱡᱚᱛᱚ ᱨᱟᱡᱽ ᱠᱷᱚᱱ ᱥᱮᱞᱮᱫ ᱟᱠᱟᱱ ᱛᱮᱦᱮᱧᱟᱜ ᱱᱚᱣᱟ ᱡᱩᱢ ᱨᱮ ᱡᱚᱛᱚ ᱠᱚᱜᱮ ᱤᱧ ᱯᱟᱥᱴᱟ ᱥᱮᱫ ᱠᱷᱚᱱ ᱜᱩᱱ ᱢᱟᱱᱟᱣ, ᱥᱟᱨᱦᱟᱣ ᱟᱨ ᱥᱮᱸᱜᱮᱞ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱮᱦᱚᱵᱮᱜᱼᱟ᱾ ᱛᱚ ᱨᱤᱯᱳᱨᱴ ᱞᱮᱠᱟᱛᱮ ᱱᱚᱜᱼᱚᱭ ᱡᱮ ᱡᱷᱟᱲᱠᱷᱚᱸᱰ ᱥᱚᱨᱠᱟᱨ ᱴᱤᱪᱟᱨ ᱠᱚᱣᱟᱜ ᱴᱮᱥᱴ ᱞᱟᱹᱜᱤᱫ ᱡᱟᱦᱟᱸ ᱵᱷᱮᱠᱮᱱᱥᱤ ᱚᱰᱚᱠ ᱟᱠᱟᱫ, ᱡᱟᱦᱟᱸ ᱫᱚ ᱡᱚᱱᱚᱡᱟᱛᱤ ᱵᱷᱟᱥᱟ, ᱪᱷᱮᱛᱨᱤ ᱵᱷᱟᱥᱟ ᱨᱤᱱ ᱢᱟᱥᱴᱚᱨ ᱠᱚᱣᱟᱜ ᱡᱟᱦᱟᱸ ᱴᱮᱥᱴ ᱦᱩᱭᱩᱜᱼᱟ, ᱚᱱᱟᱨᱮ ᱞᱟᱹᱭ ᱠᱮᱜᱼᱟᱭ ᱡᱮ ᱡᱟᱦᱟᱸ ᱛᱤᱱᱟᱹᱜ ᱜᱮ ᱡᱚᱱᱡᱟᱛᱤ ᱵᱷᱟᱥᱟ ᱠᱚ ᱢᱮᱱᱟᱜᱼᱟ, ᱚᱱᱟ ᱫᱚ ᱡᱚᱛᱚ ᱫᱮᱣᱱᱟᱜᱽᱨᱤ ᱛᱮᱜᱮ ᱚᱞᱚᱜᱼᱟ᱾ ᱟᱫᱚ ᱚᱱᱠᱟ ᱞᱮᱠᱟᱛᱮ ᱮᱱᱟᱝ ᱱᱩᱠᱩ ᱡᱟᱦᱟᱸᱭ ᱠᱚ ᱚᱞᱪᱤᱠᱤ ᱥᱮᱱᱴᱟᱨ ᱠᱚ ᱪᱟᱞᱟᱣᱟ, ᱩᱱᱠᱩ ᱠᱚ ᱥᱟᱞᱟᱜ ᱤᱧ ᱜᱟᱞᱢᱟᱨᱟᱣ ᱠᱮᱜᱼᱟ᱾ ᱟᱨ ᱚᱱᱟ ᱜᱟᱞᱢᱟᱨᱟᱣ ᱠᱟᱛᱮ ᱡᱟᱦᱟᱸ ᱫᱚ ᱱᱚᱰᱮ ᱫᱤᱥᱚᱢ ᱡᱟᱦᱮᱨ ᱜᱟᱲ ᱠᱚᱨᱚᱱᱰᱤ ᱨᱮ 100 ᱥᱮᱨᱢᱟ ᱚᱞᱪᱤᱠᱤ ᱨᱮᱭᱟᱜ ᱠᱚ ᱢᱟᱱᱟᱣ ᱠᱮᱜᱼᱟ, ᱩᱱᱠᱩ ᱠᱚᱦᱚᱸ ᱥᱮᱞᱮᱫ ᱠᱚ ᱛᱟᱦᱮᱸ ᱠᱟᱱᱟ᱾ ᱢᱮᱱᱠᱷᱟᱱ ᱱᱚᱣᱟ ᱚᱞᱪᱤᱠᱤ 100 ᱥᱮᱨᱢᱟ ᱢᱟᱱᱟᱣ ᱨᱮᱢᱟ ᱥᱤᱨᱟᱹ ᱢᱚᱱᱛᱨᱤ ᱪᱮ ᱦᱮᱢᱟᱱᱛ ᱥᱚᱨᱮᱱ ᱦᱚᱸᱭ ᱛᱟᱦᱮᱸ ᱠᱟᱱᱟ, ᱜᱚᱵᱷᱚᱨᱱᱚᱨ ᱦᱚᱸᱭ ᱛᱟᱦᱮᱸ ᱠᱟᱱᱟ, ᱨᱟᱥᱴᱨᱚᱯᱚᱛᱤ ᱫᱨᱚᱯᱚᱫᱤ ᱢᱮᱰᱟᱢ ᱦᱚᱸᱭ ᱛᱟᱦᱮᱸ ᱠᱟᱱᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱛᱮᱦᱮᱧ ᱚᱱᱟ ᱥᱟᱱᱛᱟᱞᱤ ᱵᱷᱟᱥᱟ ᱥᱤᱠᱪᱷᱟᱠ ᱴᱮᱴ ᱨᱮᱭᱟᱜ ᱴᱨᱮᱱᱤᱝ ᱞᱟᱹᱜᱤᱫ ᱡᱟᱦᱟᱸ ᱵᱤᱱᱤᱰ ᱨᱮ, ᱚᱱᱟ ᱨᱮᱫᱚ ᱚᱞᱪᱤᱠᱤ ᱫᱚ ᱵᱟᱹᱱᱩᱜᱼᱟ᱾ ᱛᱚ ᱢᱮᱱᱠᱷᱟᱱ ᱱᱩᱠᱩ ᱡᱟᱦᱟᱸ ᱛᱤᱱᱟᱹᱜ ᱜᱮ ᱟᱥᱮᱠᱟ ᱨᱮᱱ ᱟᱹᱭᱩᱨᱤᱭᱟᱹ ᱠᱚ ᱢᱮᱱᱟᱜ ᱠᱚ, ᱡᱟᱦᱟᱸᱭ ᱠᱚ ᱴᱨᱮᱱᱤᱝ ᱥᱮᱱᱴᱟᱨ ᱥᱠᱩᱞ ᱠᱚ ᱪᱟᱞᱟᱣᱮᱫᱼᱟ, ᱟᱨ ᱚᱱᱠᱟ ᱜᱮ ᱱᱩᱠᱩ 100 ᱥᱮᱨᱢᱟ ᱠᱚ, ᱱᱚᱣᱟᱛᱮ ᱵᱟᱲᱟᱭ ᱧᱟᱢᱚᱜ ᱠᱟᱱᱟ ᱱᱩᱠᱩ ᱫᱚ ᱱᱚᱣᱟ ᱡᱷᱟᱲᱠᱷᱚᱸᱰ ᱨᱮᱭᱟᱜ ᱵᱷᱟᱨᱚᱛ ᱨᱮ ᱱᱩᱠᱩ ᱫᱚ ᱮᱲᱮ ᱮᱲᱮ ᱜᱮ ᱟᱨ ᱯᱮᱴ ᱟᱨ ᱯᱚᱨᱤᱵᱟᱨ ᱞᱟᱹᱜᱤᱫ ᱜᱮ ᱱᱚᱣᱟ ᱚᱞᱪᱤᱠᱤ ᱰᱷᱟᱞ ᱵᱮᱱᱟᱣ ᱠᱟᱛᱮ ᱱᱚᱝᱠᱟᱱᱟᱜ ᱠᱚ ᱠᱟᱹᱢᱤᱭᱮᱫᱼᱟ᱾ ᱟᱨ ᱵᱟᱝᱠᱷᱟᱱ ᱫᱚ ᱱᱩᱠᱩ ᱦᱚᱲ ᱱᱚᱜᱼᱚᱭ ᱡᱮ ᱡᱷᱟᱲᱠᱷᱚᱸᱰ ᱥᱚᱨᱠᱟᱨᱮ ᱨᱤᱡᱮᱠᱴ ᱠᱟᱫᱟ ᱚᱞᱪᱤᱠᱤ, ᱢᱮᱱ ᱜᱟᱱᱚᱜ, ᱢᱟᱱᱚᱛ ᱵᱟᱭ ᱮᱢ ᱞᱮᱫ, ᱚᱱᱠᱟᱱ ᱥᱚᱢᱚᱭ ᱨᱮ ᱱᱩᱠᱩ ᱛᱷᱤᱨ ᱪᱮᱫ ᱞᱮᱠᱟᱨᱮ ᱢᱮᱱᱟᱜ? ᱚᱱᱟ ᱨᱮᱭᱟᱜ ᱢᱟᱱᱮ ᱱᱚᱣᱟ ᱴᱨᱮᱱᱤᱝ ᱥᱮᱱᱴᱟᱨ ᱠᱚ, ᱚᱞᱪᱤᱠᱤ ᱥᱮᱱᱴᱟᱨ ᱠᱚ ᱱᱚᱣᱟ ᱵᱮᱠᱟᱨ ᱜᱮᱭᱟ᱾ ᱱᱩᱠᱩ ᱟᱹᱭᱩᱨᱤᱭᱟᱹ ᱠᱚᱠᱚ ᱵᱮᱠᱟᱨ ᱜᱮᱭᱟ᱾ ᱠᱟᱨᱚᱱ ᱱᱩᱠᱩ ᱦᱚᱸ ᱠᱟᱛᱷᱟ ᱵᱟᱠᱚ ᱵᱩᱡᱷᱟᱹᱣᱟ᱾ ᱟᱨ ᱚᱥᱚᱞ ᱡᱤᱱᱤᱥ ᱫᱚ ᱱᱚᱣᱟ ᱠᱟᱱᱟ, ᱡᱩᱫᱤ ᱱᱚᱣᱟ ᱡᱟᱭᱜᱟ ᱨᱮᱜᱮ ᱱᱩᱠᱩ ᱥᱟᱱᱛᱟᱲᱤ ᱯᱟᱹᱨᱥᱤ ᱫᱚᱥᱟᱨ ᱨᱟᱡᱽ ᱯᱟᱹᱨᱥᱤ ᱨᱮᱭᱟᱜ ᱟᱸᱫᱳᱲ ᱨᱮ ᱱᱩᱠᱩ ᱠᱚ ᱥᱮᱞᱮᱫᱚᱜᱼᱟ, ᱜᱚᱲᱚᱜ ᱟᱠᱚ, ᱛᱚ ᱥᱟᱱᱟᱢ ᱥᱟᱱᱛᱟᱞ ᱪᱮ ᱟᱹᱫᱤᱵᱟᱹᱥᱤ ᱠᱚ ᱞᱟᱹᱜᱤᱫ ᱢᱤᱫᱴᱟᱝ ᱦᱚᱨ ᱵᱮᱱᱟᱜᱼᱟ, ᱡᱟᱦᱟᱸ ᱫᱚ ᱵᱷᱟᱥᱟᱛᱮ ᱨᱟᱡᱽ ᱪᱟᱞᱟᱜᱼᱟ, ᱵᱷᱟᱥᱟᱛᱮ ᱫᱤᱥᱚᱢ ᱪᱟᱞᱟᱜᱼᱟ᱾ ᱟᱨ ᱱᱚᱣᱟ ᱜᱮ ᱟᱹᱫᱤᱵᱟᱹᱥᱤ ᱠᱚᱣᱟᱜ ᱚᱥᱚᱞ ᱩᱯᱨᱩᱢ ᱫᱚ ᱠᱟᱱᱟ᱾ ᱟᱨ ᱵᱟᱝᱠᱷᱟᱱ ᱡᱟᱦᱟᱸ ᱛᱤᱱᱟᱹᱜ ᱡᱟᱭᱜᱟ ᱨᱮᱜᱮ ᱚᱞᱪᱤᱠᱤ 100 ᱥᱮᱨᱢᱟ ᱠᱚ ᱵᱮᱱᱟᱣ ᱠᱮᱜᱼᱟ, ᱨᱟᱭᱞᱤ ᱠᱮᱜᱼᱟ ᱠᱚ, ᱢᱤᱴᱤᱝ ᱠᱮᱜᱼᱟ ᱠᱚ, ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱜᱚᱴᱟ ᱜᱮᱠᱚ ᱞᱟᱹᱴᱤᱡ ᱟᱹᱪᱩᱨᱮᱜᱼᱟ, ᱚᱞᱪᱤᱠᱤ ᱫᱚ ᱟᱞᱮᱭᱟᱜ ᱯᱟᱦᱪᱟᱱ ᱠᱟᱱᱟ᱾ ᱟᱫᱚ ᱞᱟᱡᱟᱣ ᱯᱟᱲᱟ ᱨᱮᱭᱟᱜ ᱠᱟᱛᱷᱟ ᱫᱚ ᱠᱟᱱ ᱜᱮᱭᱟ᱾ ᱢᱤᱫ ᱦᱚᱲ ᱡᱩᱫᱤ ᱢᱮᱱᱟᱭ ᱚᱞᱪᱤᱠᱤ ᱫᱚ ᱯᱟᱦᱪᱟᱱ ᱠᱟᱱᱟ, ᱚᱞᱪᱤᱠᱤ ᱫᱚ ᱥᱟᱱᱛᱟᱲᱤ ᱯᱟᱹᱨᱥᱤ ᱨᱮᱭᱟᱜ ᱞᱤᱯᱤ ᱠᱟᱱᱟ, ᱢᱮᱱᱠᱷᱟᱱ ᱱᱚᱣᱟ ᱯᱟᱹᱨᱥᱤ ᱜᱮ ᱡᱩᱫᱤ ᱨᱟᱡᱽ ᱯᱟᱹᱨᱥᱤ ᱵᱟᱭ ᱢᱟᱱᱚᱛᱚᱜᱼᱟ, ᱛᱚ ᱚᱞᱪᱤᱠᱤ ᱪᱮᱫ ᱠᱟᱹᱢᱤ ᱨᱮ ᱞᱟᱜᱟᱜᱼᱟ? ᱚᱞᱪᱤᱠᱤ ᱢᱟᱭ ᱛᱷᱟᱹᱭᱟᱹ ᱛᱩᱫ ᱠᱮᱫ ᱱᱩᱭ ᱦᱮᱢᱟᱱᱛ ᱥᱚᱨᱮᱱ ᱢᱩᱠᱷᱭᱚᱢᱚᱱᱛᱨᱤ᱾ ᱱᱚᱣᱟ ᱠᱟᱱᱟ ᱯᱨᱚᱛᱷᱚᱢ ᱨᱤᱯᱳᱨᱴ᱾ ᱫᱚᱥᱟᱨ ᱨᱤᱯᱳᱨᱴ ᱫᱚ ᱱᱚᱣᱟ ᱡᱮ ᱱᱚᱜᱼᱚᱭ ᱟᱵᱚ ᱡᱩᱢ ᱨᱮ ᱞᱮᱛᱟᱲ ᱥᱟᱱᱛᱟᱲᱤ ᱨᱟᱡᱽ ᱵᱷᱟᱥᱟ ᱨᱮᱭᱟᱜ ᱵᱚ ᱜᱟᱯᱟᱞ ᱢᱟᱨᱟᱣ ᱠᱟᱱ ᱜᱮᱭᱟ᱾ ᱛᱚ ᱢᱮᱱᱠᱷᱟᱱ ᱱᱤᱛᱚᱜ ᱱᱚᱣᱟ ᱠᱮᱴᱮᱡ ᱥᱟᱺᱦᱤᱡ ᱯᱨᱚᱪᱟᱨ ᱞᱟᱹᱠᱛᱤᱜ ᱠᱟᱱᱟ, ᱱᱚᱣᱟ ᱨᱮᱭᱟᱜ ᱥᱚᱢᱚᱭ ᱦᱚᱸ ᱦᱮᱡ ᱟᱠᱟᱱᱟ᱾ ᱟᱨ ᱡᱷᱟᱲᱠᱷᱚᱸᱰ ᱥᱚᱨᱠᱟᱨ ᱦᱮᱢᱟᱱᱛ ᱥᱚᱨᱮᱱ ᱴᱷᱮᱱ ᱠᱷᱚᱱ ᱦᱚᱲ ᱠᱚ ᱯᱷᱮᱰᱟᱯ ᱤᱫᱤᱜ ᱠᱟᱱᱟ, ᱯᱮᱴ ᱟᱨ ᱯᱚᱨᱤᱵᱟᱨ ᱞᱟᱹᱜᱤᱫ ᱜᱮ ᱟᱜᱼᱥᱟᱨ ᱠᱚ ᱦᱟᱹᱢᱵᱩᱫ ᱟᱠᱟᱜᱼᱟ᱾ ᱢᱮᱱᱠᱷᱟᱱ ᱟᱵᱚ ᱥᱮᱬᱟ ᱡᱩᱢᱤᱫ ᱫᱟᱲᱮ ᱥᱚᱫᱚᱨ ᱠᱟᱛᱮ ᱱᱩᱭ ᱥᱚᱨᱠᱟᱨᱟᱜ ᱠᱷᱤᱞᱟᱯ ᱨᱮ, ᱡᱮ ᱡᱷᱟᱲᱠᱷᱚᱸᱰ ᱨᱮ ᱱᱚᱜᱼᱚᱭ ᱥᱟᱱᱛᱟᱲᱤ ᱯᱟᱹᱨᱥᱤ ᱵᱟᱭ ᱞᱟᱹᱜᱩᱭᱮᱫᱼᱟ᱾ ᱛᱚ ᱱᱚᱣᱟ ᱡᱷᱟᱲᱠᱷᱚᱸᱰ ᱡᱩᱫᱤ ᱥᱟᱱᱛᱟᱲᱤ ᱯᱟᱹᱨᱥᱤ ᱵᱟᱝ ᱞᱟᱹᱜᱩᱜᱼᱟ, ᱛᱚ ᱚᱠᱟ ᱯᱚᱱᱚᱛ ᱨᱮ ᱞᱟᱹᱜᱩᱜᱼᱟ? ᱟᱨ ᱱᱚᱣᱟ ᱚᱞᱪᱤᱠᱤ ᱫᱚ ᱪᱮᱫ ᱠᱟᱹᱢᱤ ᱨᱮ ᱞᱟᱜᱟᱜᱼᱟ? ᱯᱟᱹᱨᱥᱤ ᱵᱮᱜᱚᱨ ᱪᱤᱠᱤ ᱨᱮᱭᱟᱜ ᱠᱳᱭ ᱢᱚᱦᱚᱛ ᱵᱟᱹᱱᱩᱜᱼᱟ, ᱚᱥᱛᱤᱛᱛᱚ ᱵᱟᱹᱱᱩᱜᱼᱟ᱾ ᱛᱚ ᱚᱱᱟᱛᱮ ᱟᱵᱚ ᱡᱟᱦᱟᱸ ᱛᱤᱱᱟᱹᱜ ᱜᱮ ᱥᱮᱸᱜᱮᱞ ᱨᱤᱱ ᱵᱤᱪᱟᱹᱨᱤᱭᱟᱹ ᱠᱚ, ᱟᱹᱭᱩᱨᱤᱭᱟᱹ ᱠᱚ, ᱜᱚᱢᱠᱮᱭᱟᱜ ᱢᱟᱨᱜᱽᱫᱚᱨᱥᱚᱱ ᱨᱮ ᱱᱤᱛᱚᱜ ᱱᱚᱣᱟ ᱥᱚᱢᱚᱭ ᱢᱮᱱᱟᱜ ᱨᱮ ᱟᱵᱚ, ᱠᱟᱨᱚᱱ ᱛᱮᱦᱮᱧ ᱵᱟᱝᱠᱷᱟᱱ ᱜᱟᱯᱟ ᱟᱵᱚ ᱦᱚᱸ ᱱᱟᱜ ᱵᱚ ᱦᱟᱲᱟᱢᱚᱜ, ᱢᱮᱱᱠᱷᱟᱱ ᱡᱟᱦᱟᱸ ᱛᱤᱱ ᱵᱷᱳᱨ ᱟᱵᱚ ᱢᱮᱱᱟᱜ ᱵᱚᱱᱟ ᱱᱤᱛᱚᱜ, ᱱᱚᱣᱟ ᱥᱚᱢᱚᱭ ᱨᱮᱜᱮ ᱰᱷᱮᱨ ᱵᱚ ᱠᱟᱹᱢᱤ ᱫᱟᱲᱮᱭᱟᱜᱼᱟ᱾ ᱢᱮᱱᱠᱷᱟᱱ ᱨᱤᱡᱟᱞᱴ ᱳᱨᱤᱭᱮᱱᱴᱮᱰ ᱠᱟᱹᱢᱤ ᱦᱩᱭᱩᱜ ᱫᱚᱨᱠᱟᱨ, ᱱᱟ ᱠᱤ ᱴᱟᱭᱤᱢ ᱯᱟᱥ᱾ ᱟᱨ ᱵᱟᱠᱷᱟᱱ ᱫᱚ ᱱᱤᱛᱚᱜ ᱫᱷᱟᱹᱨᱤᱡ ᱫᱚ ᱴᱟᱭᱤᱢ ᱯᱟᱥ ᱞᱮᱠᱟ ᱜᱮ ᱛᱟᱵᱚ ᱪᱟᱞᱟᱜ ᱠᱟᱱᱟ᱾ ᱱᱚᱣᱟ ᱴᱟᱭᱤᱢ ᱯᱟᱥ ᱛᱮᱫᱚ ᱟᱵᱚᱣᱟᱜ ᱦᱚᱸ ᱥᱚᱢᱚᱭ ᱦᱚᱸ ᱯᱟᱥᱚᱜᱼᱟ, ᱟᱨ ᱡᱟᱦᱟᱸ ᱟᱵᱚᱣᱟᱜ ᱠᱩᱠᱢᱩ ᱡᱟᱦᱟᱸ ᱢᱮᱱᱟᱜᱼᱟ ᱜᱚᱢᱠᱮᱭᱟᱜ, ᱱᱚᱣᱟ ᱦᱚᱸ ᱵᱟᱵᱚ ᱯᱩᱨᱟᱹᱣ ᱫᱟᱲᱮᱭᱟᱜᱼᱟ᱾ ᱟᱫᱚ ᱚᱱᱟᱛᱮ ᱫᱮᱞᱟ ᱵᱚᱱ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱠᱚ ᱵᱟᱧᱪᱟᱣ ᱛᱩᱞᱩᱡ ᱚᱠᱟᱴᱟᱜ ᱱᱚᱣᱟ ᱢᱟᱛᱨᱤᱵᱷᱟᱥᱟ ᱡᱟᱱᱟᱢ ᱯᱟᱹᱨᱥᱤ ᱱᱚᱣᱟ ᱵᱟᱧᱪᱟᱣ ᱞᱟᱹᱜᱤᱫ ᱡᱷᱟᱲᱠᱷᱚᱸᱰ ᱨᱮ ᱨᱟᱡᱽ ᱯᱟᱹᱨᱥᱤ ᱵᱮᱱᱟᱣ ᱞᱟᱹᱜᱤᱫ ᱟᱵᱚ ᱟᱨᱦᱚᱸ ᱢᱟᱲᱟᱝ ᱟᱜ ᱵᱷᱟᱥᱟ ᱟᱱᱫᱳᱞᱚᱱ ᱪᱮ ᱯᱟᱹᱨᱥᱤ ᱟᱱᱫᱳᱞᱚᱱ ᱞᱮᱠᱟ ᱟᱵᱚ ᱵᱚ ᱟᱸᱫᱳᱲᱟ, ᱛᱟᱠᱤ ᱨᱟᱡᱽ ᱥᱚᱨᱠᱟᱨ ᱟᱵᱚ ᱵᱚ ᱨᱩᱠᱩ ᱫᱟᱲᱮᱭᱟᱭ ᱢᱟ᱾ ᱟᱨ ᱥᱟᱞᱟᱜ ᱛᱮ ᱡᱟᱦᱟᱸ ᱵᱷᱟᱨᱚᱛ ᱨᱤᱱ ᱨᱟᱥᱴᱨᱚᱯᱚᱛᱤ ᱢᱟᱦᱟᱢᱚᱦᱤᱢ, ᱡᱤᱵᱚᱱ ᱵᱷᱳᱨ ᱫᱚ ᱨᱟᱥᱴᱨᱚᱯᱚᱛᱤ ᱵᱟᱢ ᱛᱟᱦᱮᱱᱟ, ᱫᱤᱱᱟᱹᱢ ᱦᱤᱞᱳᱜ ᱯᱟᱣᱟᱨ ᱨᱮᱦᱚᱸ ᱵᱟᱢ ᱛᱟᱦᱮᱱᱟ, ᱢᱮᱱᱠᱷᱟᱱ ᱡᱟᱦᱟᱸ ᱛᱤᱱ ᱵᱷᱳᱨ ᱨᱟᱥᱴᱨᱚᱯᱚᱛᱤ ᱢᱮᱱᱟᱢᱟ, ᱯᱟᱣᱟᱨ ᱨᱮ ᱢᱮᱱᱟᱢᱟ, ᱩᱱ ᱵᱷᱳᱨ ᱡᱩᱫᱤ ᱟᱹᱫᱤᱵᱟᱹᱥᱤ ᱪᱮ ᱥᱟᱱᱛᱟᱞ ᱵᱟᱠᱷᱨᱟ ᱛᱮ ᱡᱟᱦᱟᱸ ᱥᱚᱝᱵᱤᱫᱷᱟᱱ ᱢᱮᱱᱟᱜ, ᱱᱚᱣᱟ ᱨᱟᱡᱽ ᱯᱟᱹᱨᱥᱤ ᱞᱟᱹᱜᱤᱫ ᱡᱩᱫᱤ ᱵᱟᱢ ᱞᱟᱹᱜᱩ ᱫᱟᱲᱮᱭᱟᱜᱼᱟ, ᱵᱟᱢ ᱟᱫᱮᱥ ᱫᱟᱲᱮᱭᱟᱜᱼᱟ, ᱛᱚ ᱥᱟᱱᱛᱟᱲ ᱨᱟᱥᱴᱨᱚᱯᱚᱛᱤ ᱟᱨ ᱱᱚᱣᱟ ᱚᱞᱪᱤᱠᱤ ᱛᱮ ᱵᱮᱱᱟᱣ ᱟᱠᱟᱱ ᱥᱚᱝᱵᱤᱫᱷᱟᱱ ᱦᱚᱸ ᱵᱮᱠᱟᱨ ᱜᱮ ᱥᱟᱹᱵᱤᱫᱚᱜ᱾ ᱟᱫᱚ ᱢᱟ ᱫᱮᱞᱟ ᱵᱚᱱ ᱟᱵᱚᱣᱟᱜ ᱚᱱᱛᱚᱨ ᱢᱚᱱᱮ ᱨᱮ ᱥᱮᱸᱜᱮᱞ ᱵᱚ ᱥᱟᱨᱥᱟᱣ ᱢᱟ᱾ ᱟᱨ ᱱᱤᱛᱚᱜ ᱠᱷᱚᱱ ᱜᱮ ᱟᱵᱚ ᱯᱨᱚᱪᱟᱨ ᱯᱨᱚᱥᱟᱨ ᱨᱮᱵᱚ ᱫᱷᱩᱨᱟᱹᱜ ᱢᱟ, ᱛᱟᱠᱤ ᱦᱤᱡᱩᱜ ᱠᱟᱱ ᱫᱤᱱ ᱨᱮ ᱱᱩᱠᱤᱱ ᱵᱟᱱᱟᱨ ᱞᱟᱹᱜᱤᱫ ᱜᱮ ᱡᱟᱦᱟᱸ ᱪᱮᱛᱟᱱ ᱫᱷᱟᱯ ᱨᱮ ᱢᱮᱱᱟᱜ ᱠᱤᱱ, ᱱᱩᱠᱤᱱ ᱟᱵᱚ ᱡᱮᱨᱮᱫ ᱠᱤᱱᱟ, ᱵᱮᱨᱮᱫ ᱠᱤᱱᱟ ᱟᱨ ᱟᱵᱚᱣᱟᱜ ᱟᱹᱭᱫᱟᱹᱨᱤ ᱵᱚ ᱦᱟᱛᱟᱣᱟ᱾ ᱟᱫᱚ ᱢᱟ ᱥᱟᱱᱟᱢ ᱠᱚ ᱡᱚᱦᱟᱨ, ᱱᱤᱭᱟᱹ ᱵᱟᱨ ᱯᱮ ᱠᱟᱛᱷᱟ ᱢᱮᱱ ᱠᱟᱛᱮ᱾